Hey bro, are you study in class 11th, 12th, graduate? Yes. No issues. ᱤᱧ ᱥᱚᱯᱚᱱ ᱥᱚᱨᱮᱱ, online motivational speaker and affiliate marketer. ᱟᱢ ᱠᱤ ᱢᱤᱫᱴᱤᱡ ᱠᱟᱛᱷᱟᱢ ᱟᱸᱡᱚᱢ ᱟᱠᱟᱫᱟ? ᱡᱟᱦᱟᱸᱭ ᱱᱤᱡᱮᱨᱟᱜ ᱵᱷᱩᱞ ᱜᱟᱹᱞᱛᱤ ᱠᱷᱚᱱ ᱪᱮᱫᱟ, ᱩᱱᱤ ᱫᱚ ᱥᱚᱢᱟᱡᱽᱫᱟᱨ ᱠᱚ ᱢᱮᱛᱟᱣᱟᱭᱟ᱾ ᱵᱟᱴ ᱡᱟᱦᱟᱸᱭ ᱫᱩᱥᱨᱟ ᱦᱚᱲᱟᱜ ᱵᱷᱩᱞ ᱜᱟᱹᱞᱛᱤ ᱧᱮᱞᱛᱮᱭ ᱪᱮᱫᱟ, ᱩᱱᱤ ᱫᱚ ᱡᱤᱱᱤᱭᱟᱥ ᱠᱚ ᱢᱮᱛᱟᱣᱟᱭᱟ᱾ ᱟᱢ ᱚᱠᱟᱴᱟᱜ ᱠᱮᱴᱟᱜᱚᱨᱤ ᱨᱮ ᱢᱮᱱᱟᱜ ᱟᱠᱟᱫ ᱢᱮᱭᱟ? ᱟᱢ ᱱᱤᱡᱮᱨᱟᱜ ᱵᱷᱩᱞ ᱜᱟᱹᱞᱛᱤ ᱣᱮᱴᱤᱝ ᱨᱮᱢ ᱛᱟᱦᱮᱱᱟ, ᱥᱮ ᱮᱴᱟᱜ ᱦᱚᱲ ᱡᱟᱦᱟᱸ ᱠᱚ ᱵᱷᱩᱞ ᱜᱟᱹᱞᱛᱤ ᱟᱠᱟᱫᱟ, ᱚᱱᱟ ᱵᱷᱩᱞ ᱜᱟᱹᱞᱛᱤ ᱧᱮᱞ ᱠᱟᱛᱮ ᱜᱮ ᱟᱢᱮᱢ ᱥᱩᱫᱷᱟᱹᱨᱚᱜᱼᱟ? ᱥᱳ ᱡᱤᱱᱤᱭᱟᱥ ᱫᱚ ᱩᱱᱠᱩ ᱜᱮ ᱡᱟᱦᱟᱸᱭ ᱮᱴᱟᱜ ᱦᱚᱲᱟᱜ ᱵᱷᱩᱞ ᱜᱟᱹᱞᱛᱤ ᱧᱮᱞ ᱛᱮᱠᱚ ᱪᱮᱫᱟ᱾ ᱥᱳ ᱟᱢ ᱦᱚᱸ ᱢᱤᱫᱴᱤᱡ ᱡᱤᱱᱤᱭᱟᱥ ᱠᱟᱱᱟᱢ, ᱚᱨᱛᱷᱟᱛ ᱟᱢ ᱱᱤᱡᱮᱨᱟᱜ ᱵᱷᱩᱞ ᱣᱮᱴᱤᱝ ᱨᱮᱫᱚ ᱵᱟᱝ, ᱟᱢ ᱮᱴᱟᱜ ᱦᱚᱲ ᱡᱟᱦᱟᱸ ᱠᱚ ᱵᱷᱩᱞ ᱜᱟᱹᱞᱛᱤ ᱟᱠᱟᱫᱟ, ᱚᱱᱟ ᱵᱷᱩᱞ ᱜᱟᱹᱞᱛᱤ ᱧᱮᱞ ᱠᱟᱛᱮ ᱜᱮ ᱟᱢ ᱪᱮᱫ ᱨᱮᱱᱟᱜ ᱩᱪᱤᱛ ᱠᱟᱱ ᱛᱟᱢᱟ᱾ ᱟᱢ ᱢᱤᱫᱴᱮᱱ ᱥᱴᱩᱰᱮᱱᱴ ᱠᱟᱱᱟᱢ, ᱟᱨ ᱥᱴᱩᱰᱮᱱᱴ ᱞᱟᱭᱤᱯᱷ ᱨᱮ ᱠᱟᱹᱦᱤ ᱱᱚᱝᱠᱟᱱ ᱟᱭᱢᱟ ᱠᱷᱚᱨᱪᱟ ᱢᱮᱱᱟᱜ ᱟᱠᱟᱫᱟ, ᱡᱟᱦᱟᱸᱭ ᱫᱚ ᱟᱭᱢᱟ ᱥᱴᱩᱰᱮᱱᱴ ᱢᱮᱱᱟᱜ ᱟᱠᱟᱫ ᱠᱚᱣᱟ ᱱᱤᱡᱮᱛᱮ ᱠᱷᱚᱨᱪᱟ ᱯᱟᱹᱛᱤ ᱠᱚ ᱢᱮᱱᱴᱮᱱ ᱮᱫᱟ, ᱟᱨ ᱱᱚᱝᱠᱟᱱ ᱟᱭᱢᱟ ᱥᱴᱩᱰᱮᱱᱴ ᱢᱮᱱᱟᱜ ᱟᱠᱟᱫ ᱵᱚᱱᱟ ᱡᱟᱦᱟᱸᱭ ᱫᱚ ᱚᱱᱟ ᱥᱴᱩᱰᱮᱱᱴ ᱞᱟᱭᱤᱯᱷ ᱨᱮᱱᱟᱜ ᱡᱟᱦᱟᱸ ᱠᱷᱚᱨᱪᱟ ᱠᱟᱱᱟ, ᱯᱟᱲᱦᱟᱭ ᱠᱷᱚᱨᱪᱟ, ᱥᱴᱟᱰᱤ ᱠᱷᱚᱨᱪᱟ, ᱴᱤᱭᱩᱥᱤᱱᱤ ᱠᱷᱚᱨᱪᱟ, ᱢᱳᱵᱟᱭᱤᱞ ᱠᱷᱚᱨᱪᱟ, ᱟᱨᱦᱚᱸ ᱟᱭᱢᱟ ᱨᱚᱠᱚᱢ ᱡᱟᱦᱟᱸ ᱠᱷᱚᱨᱪᱟ ᱢᱮᱱᱟᱜ ᱟᱠᱟᱫᱟ, ᱚᱲᱟᱜ ᱩᱯᱚᱨ ᱨᱮᱜᱮ ᱰᱤᱯᱮᱱᱰ ᱢᱮᱱᱟᱜ ᱟᱠᱟᱫ ᱵᱚᱱᱟ᱾ ᱥᱳ ᱡᱟᱦᱟᱸᱭ ᱚᱲᱟᱜ ᱩᱯᱚᱨ ᱨᱮᱜᱮ ᱱᱤᱛᱚᱜ ᱦᱚᱸ ᱰᱤᱯᱮᱱᱰ ᱢᱮᱱᱟᱜ ᱟᱠᱟᱫ ᱵᱚᱱᱟ, ᱛᱚ ᱟᱹᱰᱤ ᱩᱥᱟᱹᱨᱟ ᱟᱵᱚ ᱱᱤᱛᱚᱜ ᱥᱤᱨᱤᱭᱟᱥ ᱦᱩᱭᱩᱜ ᱫᱚᱨᱠᱟᱨ ᱠᱟᱱ ᱛᱟᱵᱚᱱᱟ ᱡᱮ ᱟᱢ ᱟᱢᱟᱜ ᱠᱳᱱᱳ ᱦᱮᱰᱮᱠ ᱵᱟᱝ ᱠᱟᱛᱮ, ᱟᱢᱟᱜ ᱠᱳᱱᱳ ᱟଘᱟᱛ ᱵᱟᱝ ᱠᱟᱛᱮ, ᱟᱢᱟᱜ ᱠᱳᱱᱳ ᱫᱤᱠᱠᱟᱛ ᱵᱟᱝ ᱠᱟᱛᱮ, ᱡᱮ ᱠᱷᱚᱨᱪᱟ ᱚᱲᱟᱜ ᱠᱷᱚᱱ ᱠᱚ ᱥᱟᱯᱞᱟᱭᱮᱫ ᱢᱮᱭᱟ, ᱡᱮ ᱠᱷᱚᱨᱪᱟ ᱚᱲᱟᱜ ᱠᱷᱚᱱ ᱠᱚ ᱢᱮᱱᱴᱮᱱᱮᱫ ᱢᱮᱭᱟ, ᱚᱱᱟ ᱠᱷᱚᱨᱪᱟ ᱨᱮᱱᱟᱜ ᱨᱤᱴᱟᱨᱱ ᱯᱷᱤᱭᱩᱪᱟᱨ ᱨᱮ ᱟᱢᱮᱢ ᱨᱩᱣᱟᱹᱲ ᱫᱟᱲᱮᱭᱟᱜ ᱜᱮᱭᱟ ᱛᱚ? ᱚᱱᱟ ᱞᱟᱹᱜᱤᱫ ᱛᱮ ᱱᱤᱛᱚᱜ ᱜᱮ ᱟᱹᱰᱤ ᱟᱵᱚᱣᱟᱜ ᱥᱤᱨᱤᱭᱟᱥ ᱦᱩᱭᱩᱜ ᱫᱚᱨᱠᱟᱨ ᱠᱟᱱ ᱛᱟᱵᱚᱱᱟ᱾ ᱠᱟᱨᱚᱱ ᱱᱚᱝᱠᱟᱱ ᱟᱵᱚ ᱠᱷᱚᱱ ᱞᱟᱦᱟᱨᱮ ᱱᱚᱝᱠᱟᱱ ᱠᱟᱹᱦᱤ ᱟᱭᱢᱟ ᱥᱴᱩᱰᱮᱱᱴ ᱵᱚᱱ ᱧᱮᱞ ᱟᱠᱟᱫ ᱠᱚᱣᱟ ᱡᱮ ᱡᱟᱦᱟᱸᱭ ᱚᱲᱟᱜ ᱠᱷᱚᱱ ᱠᱚ ᱦᱮᱱᱰᱮᱞ ᱮᱫ ᱠᱚ ᱛᱟᱦᱮᱱᱟ, ᱚᱲᱟᱜ ᱠᱷᱚᱱ ᱡᱚᱛᱚ ᱠᱤᱪᱷᱩ ᱠᱷᱚᱨᱪᱟ ᱠᱚ ᱢᱮᱱᱴᱮᱱᱮᱫ ᱠᱚ ᱛᱟᱦᱮᱱᱟ, ᱵᱟᱴ ᱩᱱᱠᱩ ᱟᱠᱚᱣᱟᱜ ᱞᱟᱭᱤᱯᱷ ᱨᱮ ᱡᱟᱦᱟᱱᱟᱜ ᱵᱟᱝ ᱡᱟᱦᱟᱱᱟᱜ ᱵᱟᱠᱚ ᱪᱤᱠᱟ ᱫᱟᱲᱮ ᱟᱠᱟᱫᱟ᱾ ᱥᱳ ᱟᱢᱟᱜ ᱦᱚᱸ ᱱᱚᱣᱟ ᱧᱮᱞᱛᱮ ᱪᱮᱫ ᱨᱮᱱᱟᱜ ᱩᱪᱤᱛ ᱠᱟᱱ ᱛᱟᱢᱟ ᱡᱮ ᱩᱱᱠᱩ ᱠᱤ ᱮᱭᱥᱮ ᱮᱭᱥᱮ ᱠᱚ ᱯᱟᱲᱦᱟᱣ ᱠᱟᱫᱟ? ᱩᱱᱠᱩ ᱠᱤ ᱠᱳᱱᱳ ᱡᱚᱵ ᱥᱮ ᱱᱚᱠᱨᱤ ᱥᱮ ᱠᱳᱱᱳ ᱤᱱᱠᱟᱢ ᱥᱳᱨᱥ ᱵᱟᱠᱷᱨᱟ ᱵᱟᱠᱚ ᱠᱳᱥᱤᱥ ᱠᱟᱫᱟ? ᱱᱤᱥᱪᱚᱭ ᱠᱚ ᱠᱳᱥᱤᱥ ᱠᱟᱜ ᱜᱮᱭᱟ᱾ ᱛᱟᱦᱞᱮ ᱟᱢ ᱦᱚᱸ ᱮᱠᱤ ᱠᱮᱴᱟᱜᱚᱨᱤ ᱨᱮᱜᱮᱢ ᱪᱟᱞᱟᱜ ᱠᱟᱱᱟ᱾ ᱛᱟᱦᱞᱮ ᱟᱢᱟᱜ ᱦᱚᱸ ᱪᱤᱱᱛᱟᱹ ᱨᱮᱱᱟᱜ ᱩᱪᱤᱛ ᱠᱟᱱ ᱛᱟᱢᱟ, ᱟᱢᱟᱜ ᱦᱚᱸ ᱱᱤᱛᱚᱜ ᱟᱹᱰᱤ ᱥᱤᱨᱤᱭᱟᱥᱞᱤ ᱦᱩᱭᱩᱜ ᱨᱮᱱᱟᱜ ᱫᱚᱨᱠᱟᱨ ᱠᱟᱱ ᱛᱟᱢᱟ ᱡᱮ ᱯᱷᱤᱭᱩᱪᱟᱨ ᱨᱮ ᱡᱩᱫᱤ ᱟᱢᱟᱜ ᱦᱚᱸ ᱚᱱᱠᱟ ᱜᱮ ᱩᱱᱠᱩ ᱞᱮᱠᱟ ᱠᱚᱱᱰᱤᱥᱚᱱ ᱯᱟᱲᱟᱣ ᱞᱮᱱᱠᱷᱟᱱ, ᱩᱱᱠᱩ ᱞᱮᱠᱟ ᱠᱳᱱᱳ ᱱᱚᱠᱨᱤ, ᱡᱚᱵ ᱵᱟ ᱤᱱᱠᱟᱢ ᱨᱮᱱᱟᱜ ᱥᱳᱨᱥ ᱡᱩᱫᱤ ᱵᱟᱢ ᱥᱟᱵ ᱧᱟᱢ ᱞᱮᱠᱷᱟᱡ, ᱛᱟᱦᱞᱮ ᱟᱢ ᱦᱚᱸ ᱠᱤᱱᱛᱩ ᱥᱮᱢ ᱩᱱᱠᱩ ᱞᱮᱠᱟ ᱚᱵᱚᱥᱛᱟ ᱨᱮᱜᱮᱢ ᱯᱟᱲᱟᱜ ᱠᱟᱱᱟ᱾ ᱟᱨ ᱟᱭᱢᱟ ᱱᱚᱝᱠᱟᱱ ᱥᱴᱩᱰᱮᱱᱴ ᱢᱮᱱᱟᱜ ᱟᱠᱟᱫ ᱵᱚᱱᱟ ᱡᱟᱦᱟᱸᱭ ᱫᱚ ᱟᱵᱚ ᱱᱤᱡᱮᱨᱟᱜ ᱠᱷᱚᱨᱪᱟ ᱱᱤᱡᱮᱛᱮ ᱢᱮᱱᱴᱮᱱ ᱵᱚᱱ ᱠᱷᱚᱡᱚᱜ ᱠᱟᱱᱟ, ᱱᱤᱡᱮᱨᱟᱜ ᱡᱟ ᱯᱟᱲᱦᱟᱭ ᱠᱷᱚᱨᱪᱟ ᱠᱟᱱᱟ, ᱴᱤᱭᱩᱥᱚᱱᱤ ᱠᱷᱚᱨᱪᱟ ᱠᱟᱱᱟ, ᱢᱳᱵᱟᱭᱤᱞ ᱠᱷᱚᱨᱪᱟ ᱠᱟᱱᱟ, ᱟᱨᱦᱚᱸ ᱟᱭᱢᱟ ᱨᱚᱠᱚᱢ ᱡᱟᱦᱟᱸ ᱠᱷᱚᱨᱪᱟ ᱢᱮᱱᱟᱜ ᱟᱠᱟᱫᱟ, ᱱᱤᱡᱮᱛᱮ ᱢᱮᱱᱴᱮᱱ ᱵᱚᱱ ᱠᱷᱚᱡᱚᱜ ᱠᱟᱱᱟ᱾ ᱵᱟᱴ ᱟᱵᱚ ᱴᱷᱮᱱ ᱠᱳᱱᱳ ᱚᱯᱚᱨᱪᱩᱱᱤᱴᱤ ᱵᱟᱹᱱᱩᱜ ᱟᱠᱟᱫᱟ ᱡᱮ ᱚᱠᱟ ᱠᱷᱚᱱ ᱤᱧ ᱤᱱᱠᱟᱢᱟ, ᱪᱮᱫ ᱞᱮᱠᱟᱛᱤᱧ ᱤᱱᱠᱟᱢᱟ, ᱪᱤᱠᱟᱛᱤᱧ ᱤᱱᱠᱟᱢ ᱠᱟᱛᱮ ᱤᱧ ᱤᱧᱟᱹᱜ ᱠᱷᱚᱨᱪᱟ ᱤᱧ ᱛᱤᱧ ᱢᱮᱱᱴᱮᱱ ᱫᱟᱲᱮ ᱠᱮᱭᱟ, ᱤᱧᱟᱹᱜ ᱯᱟᱲᱦᱟᱭ ᱠᱷᱚᱨᱪᱟ, ᱴᱤᱭᱩᱥᱚᱱᱤ ᱠᱷᱚᱨᱪᱟ ᱡᱚᱛᱚᱧ ᱢᱮᱱᱴᱮᱱ ᱫᱟᱲᱮ ᱠᱮᱭᱟ᱾ ᱵᱟᱴ ᱩᱱᱠᱩ ᱞᱟᱹᱜᱤᱫ ᱛᱮ ᱚᱯᱚᱨᱪᱩᱱᱤᱴᱤ ᱵᱟᱹᱱᱩᱜ ᱟᱠᱟᱫᱟ᱾ ᱥᱳ ᱡᱟᱦᱟᱸᱭ ᱱᱚᱝᱠᱟ ᱞᱮᱠᱟᱱ ᱚᱯᱚᱨᱪᱩᱱᱤᱴᱤ ᱵᱚᱱ ᱥᱮᱸᱫᱽᱨᱟᱭᱮᱫᱟ, ᱛᱮᱦᱮᱧ ᱩᱱᱠᱩ ᱠᱚ ᱥᱴᱩᱰᱮᱱᱴ ᱞᱟᱹᱜᱤᱫ ᱤᱧ ᱢᱤᱫᱴᱮᱱ ᱡᱚᱵᱚᱨᱫᱚᱥᱛ ᱢᱤᱫᱴᱮᱱ ᱯᱟᱨᱴᱱᱟᱨ ᱯᱨᱳᱜᱨᱟᱢ ᱤᱧ ᱟᱹᱜᱩ ᱟᱠᱟᱫᱟ, ᱡᱟᱦᱟᱸ ᱫᱚ ᱮᱯᱷᱤᱞᱤᱭᱮᱴ ᱯᱨᱳᱜᱨᱟᱢ᱾ ᱚᱨᱛᱷᱟᱛ ᱮᱯᱷᱤᱞᱤᱭᱮᱴ ᱯᱨᱳᱜᱨᱟᱢ ᱪᱮᱫ ᱠᱟᱱᱟ, ᱱᱚᱣᱟ ᱞᱟᱦᱟᱨᱮ ᱵᱩᱡᱷᱟᱹᱣ ᱨᱮᱱᱟᱜ ᱫᱚᱨᱠᱟᱨ ᱠᱟᱱ ᱛᱟᱵᱚᱱᱟ᱾ ᱮᱯᱷᱤᱞᱤᱭᱮᱴ ᱯᱨᱳᱜᱨᱟᱢ ᱫᱚ ᱱᱚᱝᱠᱟᱱ ᱢᱤᱫᱴᱮᱱ ᱡᱤᱱᱤᱥ ᱠᱟᱱᱟ, ᱡᱟᱦᱟᱸ ᱫᱚ ᱟᱵᱚ ᱵᱚᱱ ᱵᱟᱲᱟᱭ ᱜᱮᱭᱟ ᱡᱮ ᱡᱮᱭᱥᱮ ᱠᱤ ᱮᱢᱟᱡᱚᱱ, ᱯᱷᱞᱤᱯᱠᱟᱨᱴ ᱨᱮ ᱡᱟᱦᱟᱸ ᱯᱨᱚᱰᱟᱠᱴ ᱧᱟᱢᱚᱜ ᱠᱟᱱᱟ, ᱚᱱᱟ ᱯᱨᱚᱰᱟᱠᱴ ᱟᱵᱚ ᱵᱚᱱ ᱯᱟᱨᱪᱮᱥ ᱮᱫᱟ ᱥᱮ ᱵᱚᱱ ᱠᱤᱨᱤᱧ ᱮᱫᱟ ᱚᱱᱞᱟᱭᱤᱱ ᱛᱮ᱾ ᱟᱵᱚ ᱱᱚᱰᱮ ᱠᱷᱚᱡ ᱫᱤᱵᱵᱤ ᱥᱩᱱᱫᱚᱨ ᱮᱢᱟᱡᱚᱱ ᱥᱮ ᱯᱷᱞᱤᱯᱠᱟᱨᱴ ᱢᱤᱫᱴᱮᱱ ᱥᱚᱯᱤᱝ ᱥᱟᱭᱤᱴ ᱠᱟᱱᱟ, ᱚᱱᱟ ᱥᱟᱭᱤᱴ ᱨᱮ ᱪᱟᱞᱟᱣ ᱠᱟᱛᱮ ᱟᱵᱚ ᱵᱚᱱ ᱚᱰᱟᱨ ᱮᱫᱟ, ᱠᱞᱤᱠ ᱫᱟᱵᱚᱱ, ᱚᱰᱟᱨ ᱫᱟᱵᱚᱱ᱾ ᱚᱰᱟᱨ ᱠᱟᱛᱮ ᱡᱚᱛᱚ ᱠᱤᱪᱷᱩ ᱴᱷᱤᱠ ᱴᱷᱟᱠ ᱵᱷᱟᱵᱮ ᱟᱵᱚ ᱴᱷᱮᱱ ᱚᱱᱟ ᱠᱚ ᱯᱨᱚᱰᱟᱠᱴ ᱦᱤᱡᱩᱜ ᱠᱟᱱᱟ᱾ ᱵᱟᱴ ᱟᱵᱚ ᱵᱚᱱ ᱵᱟᱲᱟᱭᱟ ᱠᱤ ᱚᱱᱟ ᱯᱨᱚᱛᱛᱮᱠᱴᱟ ᱯᱨᱚᱰᱟᱠᱴ ᱡᱟᱦᱟᱸ ᱟᱵᱚ ᱵᱚᱱ ᱠᱤᱨᱤᱧ ᱮᱫᱟ, ᱯᱨᱚᱛᱛᱮᱠᱴᱟ ᱯᱨᱚᱰᱟᱠᱴ ᱢᱤᱫᱴᱮᱱ ᱮᱯᱷᱤᱞᱤᱭᱮᱴ ᱞᱤᱝᱠ ᱛᱷᱨᱩ ᱛᱮᱜᱮ ᱥᱮᱞᱚᱜ ᱠᱟᱱᱟ? ᱚᱨᱛᱷᱟᱛ ᱡᱟᱦᱟᱸ ᱯᱨᱚᱰᱟᱠᱴ ᱮᱢᱟᱡᱚᱱ ᱨᱮ, ᱯᱷᱞᱤᱯᱠᱟᱨᱴ ᱨᱮ ᱟᱵᱚ ᱵᱚᱱ ᱧᱮᱞ ᱧᱟᱢ ᱮᱫᱟ, ᱚᱱᱟ ᱯᱨᱚᱰᱟᱠᱴ ᱨᱮᱱᱟᱜ ᱢᱤᱫᱴᱮᱱ ᱮᱯᱷᱤᱞᱤᱭᱮᱴ ᱞᱤᱝᱠ ᱢᱮᱱᱟᱜ ᱠᱟᱫᱟ᱾ ᱚᱨᱛᱷᱟᱛ ᱚᱠᱚᱭ ᱪᱚ ᱚᱠᱚᱭ ᱚᱱᱟ ᱞᱤᱝᱠ ᱠᱚ ᱡᱮᱱᱟᱨᱮᱴ ᱠᱟᱫᱟ, ᱚᱱᱟ ᱯᱨᱚᱰᱟᱠᱴ ᱨᱮᱱᱟᱜ ᱞᱤᱝᱠ ᱠᱚ ᱡᱮᱱᱟᱨᱮᱴ ᱠᱟᱫᱟ, ᱟᱨ ᱚᱱᱟ ᱞᱤᱝᱠ ᱨᱮ ᱪᱟᱞᱟᱣ ᱠᱟᱛᱮ ᱮᱢᱟᱡᱚᱱ, ᱯᱷᱞᱤᱯᱠᱟᱨᱴ ᱥᱟᱭᱤᱴ ᱠᱷᱚᱱ ᱚᱱᱟ ᱯᱨᱚᱰᱟᱠᱴ ᱵᱚᱱ ᱠᱤᱨᱤᱧ ᱮᱫᱟ᱾ ᱵᱟᱴ ᱟᱵᱚ ᱚᱱᱟ ᱯᱨᱚᱰᱟᱠᱴ ᱫᱚᱨᱠᱟᱨ ᱠᱟᱱ ᱛᱟᱵᱚᱱᱟ, ᱠᱤᱨᱤᱧ ᱨᱮᱱᱟᱜ ᱫᱚᱨᱠᱟᱨ ᱠᱟᱱ ᱛᱟᱵᱚᱱᱟ, ᱟᱵᱚ ᱤᱭᱩᱡᱽ ᱨᱮ ᱫᱚᱨᱠᱟᱨ ᱠᱟᱱ ᱛᱟᱵᱚᱱᱟ, ᱵᱮᱵᱚᱦᱟᱨ ᱞᱟᱹᱠᱛᱤ ᱠᱟᱱ ᱛᱟᱵᱚᱱᱟ, ᱚᱱᱟ ᱤᱭᱟᱹᱛᱮ ᱟᱵᱚ ᱚᱱᱟ ᱥᱟᱭᱤᱴ ᱨᱮᱵᱚᱱ ᱪᱟᱞᱟᱜ ᱠᱟᱱᱟ ᱟᱨ ᱵᱚᱱ ᱠᱤᱨᱤᱧ ᱮᱫᱟ᱾ ᱥᱳ ᱥᱤᱢᱯᱩᱞ ᱜᱮᱭᱟ ᱯᱷᱨᱮᱱᱰ, ᱡᱮᱢᱚᱱ ᱮᱢᱟᱡᱚᱱ, ᱯᱷᱞᱤᱯᱠᱟᱨᱴ ᱠᱷᱚᱱ ᱟᱢ ᱢᱤᱫᱴᱮᱱ ᱡᱤᱱᱤᱥᱮᱢ ᱠᱤᱨᱤᱧ ᱮᱫᱟ, ᱢᱤᱫ ᱦᱚᱲ ᱞᱤᱝᱠ ᱮ ᱡᱮᱱᱟᱨᱮᱴ ᱠᱟᱫᱟ, ᱩᱱᱤᱭᱟᱜ ᱡᱟᱦᱟᱸᱭ ᱞᱤᱝᱠ ᱮ ᱡᱮᱱᱟᱨᱮᱴ ᱠᱟᱫᱟ ᱮᱢᱟᱡᱚᱱ ᱨᱮ, ᱯᱷᱞᱤᱯᱠᱟᱨᱴ ᱨᱮ, ᱩᱱᱤ ᱠᱤᱱᱛᱩ ᱴᱟᱠᱟᱭ ᱠᱟᱢᱟᱣ ᱮᱫᱟ᱾ ᱵᱟᱴ ᱩᱱᱤ ᱠᱤᱱᱛᱩ ᱟᱢ ᱵᱟᱢ ᱧᱮᱞ ᱠᱟᱫᱮᱭᱟ, ᱵᱟᱴ ᱩᱱᱤ ᱴᱟᱠᱟᱭ ᱠᱟᱢᱟᱣ ᱮᱫᱟ ᱟᱢ ᱴᱷᱮᱱ ᱠᱷᱚᱱ᱾ ᱵᱟᱴ ᱩᱱᱤ ᱡᱟᱦᱟᱸ ᱮᱯᱷᱤᱞᱤᱭᱮᱴ ᱞᱤᱝᱠ ᱮ ᱵᱮᱱᱟᱣ ᱠᱟᱫᱟ, ᱩᱱᱤ ᱠᱤ ᱟᱢ ᱴᱷᱮᱱ ᱦᱮᱡ ᱠᱟᱱᱟ? ᱟᱢ ᱠᱤ ᱢᱮᱱ ᱠᱟᱜ ᱢᱮᱭᱟ ᱚᱱᱟ ᱡᱤᱱᱤᱥ ᱠᱤᱨᱤᱧ ᱢᱮ? ᱱᱤᱥᱪᱚᱭ ᱵᱟᱝ᱾ ᱥᱮᱢ ᱴᱩ ᱥᱮᱢ, ᱟᱢ ᱦᱚᱸ ᱱᱚᱝᱠᱟ ᱜᱮ ᱢᱤᱫᱴᱮᱱ ᱮᱯᱷᱤᱞᱤᱭᱮᱴ ᱯᱟᱨᱴᱱᱟᱨ, ᱮᱯᱷᱤᱞᱤᱭᱮᱴ ᱯᱨᱳᱜᱨᱟᱢ ᱮᱢ, ᱮᱯᱷᱤᱞᱤᱭᱮᱴ ᱞᱤᱝᱠ ᱮᱢ ᱡᱮᱱᱟᱨᱮᱴ ᱫᱟᱲᱮᱭᱟᱜᱼᱟ᱾ ᱟᱨ ᱱᱚᱣᱟ ᱞᱤᱝᱠ ᱡᱮᱱᱟᱨᱮᱴ ᱠᱟᱛᱮ ᱟᱢ ᱱᱚᱸᱰᱮ ᱠᱷᱚᱱ ᱦᱚᱸ ᱟᱨᱟᱢ ᱥᱮ ᱚᱱᱠᱟ ᱞᱮᱠᱟ ᱜᱮ ᱟᱭᱢᱟ ᱦᱟᱡᱟᱨ ᱦᱟᱡᱟᱨ ᱞᱟᱠᱷ ᱞᱟᱠᱷ ᱴᱟᱠᱟᱢ ᱤᱱᱠᱟᱢ ᱫᱟᱲᱮᱭᱟᱜᱼᱟ᱾ ᱥᱳ ᱱᱤᱭᱟᱹ ᱠᱟᱱ ᱜᱮᱭᱟ ᱮᱯᱷᱤᱞᱤᱭᱮᱴ ᱯᱨᱳᱜᱨᱟᱢ᱾ ᱚᱨᱛᱷᱟᱛ ᱱᱚᱰᱮ ᱠᱳᱱᱳ ᱮᱢᱟᱡᱚᱱ, ᱯᱷᱞᱤᱯᱠᱟᱨᱴ ᱞᱮᱠᱟ ᱠᱳᱱᱳ ᱯᱨᱚᱰᱟᱠᱴ ᱫᱚ ᱵᱟᱝ, ᱠᱳᱱᱳ ᱥᱟᱨᱴ ᱫᱚ ᱵᱟᱝ, ᱠᱳᱱᱳ ᱮᱴᱟᱜ ᱡᱟᱦᱟᱱᱟᱜ ᱠᱳᱱᱳ ᱡᱤᱱᱤᱥ ᱫᱚ ᱵᱟᱝ, ᱱᱚᱰᱮ ᱢᱤᱫᱴᱮᱡ ᱠᱳᱨᱥᱮᱥ ᱨᱮᱱᱟᱜ ᱞᱤᱝᱠ ᱮᱢ ᱡᱮᱱᱟᱨᱮᱴᱟ, ᱡᱟᱦᱟᱸ ᱫᱚ ᱦᱮᱵᱤ ᱰᱤᱢᱟᱱᱰᱮᱵᱚᱞ ᱜᱮᱭᱟ, ᱡᱟᱦᱟᱸ ᱫᱚ ᱢᱤᱫᱴᱮᱡ ᱥᱴᱩᱰᱮᱱᱴ ᱡᱟᱦᱟᱸ ᱴᱨᱮᱰᱤᱥᱚᱱᱟᱞ ᱥᱮ ᱠᱚᱱᱵᱷᱮᱱᱥᱚᱱᱟᱞ ᱥᱤᱠᱠᱷᱟ ᱛᱮᱭ ᱯᱟᱲᱦᱟᱜ ᱠᱟᱱᱟ, ᱚᱱᱟᱨᱮ ᱠᱳᱱᱳ ᱡᱚᱵ ᱨᱮᱱᱟᱜ ᱠᱳᱱᱳ ᱚᱯᱚᱨᱪᱩᱱᱤᱴᱤᱥ ᱵᱟᱭ ᱧᱮᱞ ᱧᱟᱢ ᱮᱫᱟ, ᱥᱮ ᱟᱭᱢᱟ ᱥᱴᱩᱰᱮᱱᱴ ᱵᱚᱱ ᱧᱮᱞ ᱠᱟᱜ ᱠᱚᱣᱟ ᱡᱮ ᱯᱟᱲᱦᱟᱣ ᱠᱟᱫᱟ ᱠᱚ ᱚᱛᱷᱚᱪᱚ ᱵᱮᱠᱟᱨ ᱜᱮ ᱢᱮᱱᱟᱜ ᱠᱟᱜ ᱠᱚᱣᱟ᱾ ᱵᱟᱴ ᱱᱚᱰᱮ ᱠᱷᱚᱱ ᱢᱤᱫᱴᱮᱡ ᱱᱚᱣᱟ ᱠᱳᱨᱥ ᱮ ᱪᱮᱫ ᱞᱮᱠᱷᱟᱡ ᱢᱤᱫᱴᱮᱡ ᱥᱴᱩᱰᱮᱱᱴ ᱟᱭᱟᱜ ᱥᱠᱤᱞ ᱮ ᱵᱮᱱᱟᱣ ᱫᱟᱲᱮᱭᱟᱜᱼᱟ, ᱟᱭᱟᱜ ᱥᱠᱤᱞ ᱮ ᱡᱮᱱᱟᱨᱮᱴ ᱫᱟᱲᱮᱭᱟᱜᱼᱟ᱾ ᱱᱚᱝᱠᱟ ᱞᱮᱠᱟᱱ ᱥᱠᱤᱞ ᱮ ᱧᱟᱢᱟ ᱱᱚᱰᱮ ᱠᱷᱚᱡ, ᱡᱟᱦᱟᱸ ᱫᱚ ᱤᱱᱥᱴᱟᱜᱨᱟᱢ, ᱯᱷᱮᱥᱵᱩᱠ, ᱞᱤᱝᱠᱰᱤᱱ, ᱤᱭᱩᱴᱤᱭᱩᱵ, ᱮᱢᱚᱱᱠᱤ ᱦᱳᱣᱟᱴᱥᱮᱯ, ᱚᱨᱛᱷᱟᱛ ᱢᱤᱫ ᱠᱟᱛᱷᱟ ᱛᱮ ᱡᱩᱫᱤᱧ ᱞᱟᱹᱭ ᱞᱮᱠᱷᱟᱡ, ᱥᱳᱥᱟᱞ ᱢᱤᱰᱤᱭᱟ ᱠᱷᱚᱱ ᱪᱤᱠᱟᱹᱛᱮ ᱴᱟᱠᱟᱭ ᱤᱱᱠᱟᱢᱟ, ᱚᱱᱟ ᱨᱮᱱᱟᱜ ᱢᱤᱫᱴᱮᱱ ᱨᱟᱥᱛᱟᱭ ᱧᱟᱢᱟ᱾ ᱥᱳ ᱟᱢ ᱠᱤᱢ ᱤᱱᱴᱟᱨᱮᱥᱴᱮᱰ ᱜᱮᱭᱟ ᱡᱮ ᱱᱚᱝᱠᱟ ᱞᱮᱠᱟᱱ ᱯᱞᱟᱴᱯᱷᱚᱨᱢ ᱡᱩᱫᱤ ᱟᱢ ᱴᱷᱮᱱ ᱛᱟᱦᱮᱸ ᱞᱮᱱᱠᱷᱟᱡ ᱛᱟᱦᱚᱞᱮ ᱪᱮᱫ ᱞᱮᱠᱟ ᱢᱚᱡᱽ ᱦᱩᱭ ᱠᱚᱜᱼᱟ? ᱥᱳ ᱡᱩᱫᱤᱢ ᱤᱱᱴᱟᱨᱮᱥᱴᱮᱰ ᱜᱮᱭᱟ, ᱛᱟᱦᱚᱞᱮ ᱱᱤᱭᱟᱹ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱪᱟᱞᱟᱣ ᱠᱟᱛᱮ ᱡᱟᱦᱟᱸ ᱱᱟᱢᱵᱟᱨ ᱢᱮᱱᱟᱜ ᱠᱟᱫᱟ, ᱚᱱᱟ ᱱᱟᱢᱵᱟᱨ ᱛᱩᱨᱟᱹᱱᱛ ᱥᱮᱵᱷ ᱢᱮ᱾ ᱥᱮᱵᱷ ᱠᱟᱛᱮ ᱟᱢ ᱦᱳᱣᱟᱴᱥᱮᱯ ᱨᱮ ᱪᱟᱞᱟᱜ ᱢᱮ᱾ ᱦᱳᱣᱟᱴᱥᱮᱯ ᱨᱮ ᱪᱟᱞᱟᱣ ᱠᱟᱛᱮ ᱴᱟᱭᱤᱯ ᱢᱮ, "Yes, I will do it", ᱚᱨᱛᱷᱟᱛ ᱤᱧᱤᱧ ᱠᱚᱨᱟᱣᱟ ᱱᱤᱭᱟᱹ ᱠᱳᱨᱥ᱾ ᱟᱢ ᱱᱤᱭᱟᱹ ᱠᱳᱨᱥ ᱠᱚᱨᱟᱣ ᱠᱟᱛᱮ ᱟᱢᱟᱜ ᱥᱠᱤᱞ ᱵᱮᱱᱟᱣ ᱢᱮ᱾ ᱟᱢᱟᱜ ᱥᱠᱤᱞ ᱵᱮᱱᱟᱣ ᱠᱟᱛᱮ ᱟᱢ ᱛᱩᱨᱟᱹᱱᱛ ᱠᱩᱭᱤᱠ ᱥᱮ ᱠᱩᱭᱤᱠ ᱟᱢᱟᱜ ᱡᱮ ᱥᱟᱭᱤᱰ ᱵᱟᱭ ᱥᱟᱭᱤᱰ ᱤᱱᱠᱟᱢ ᱠᱟᱱᱟ, ᱡᱮ ᱟᱢᱟᱜ ᱯᱟᱲᱦᱟᱭ ᱠᱷᱚᱨᱪᱟ, ᱢᱳᱵᱟᱭᱤᱞ ᱠᱷᱚᱨᱪᱟ, ᱟᱨᱦᱚᱸ ᱟᱭᱢᱟ ᱨᱚᱠᱚᱢ ᱴᱤᱭᱩᱥᱚᱱᱤ ᱠᱷᱚᱨᱪᱟ, ᱟᱨᱦᱚᱸ ᱟᱭᱢᱟ ᱨᱚᱠᱚᱢ ᱠᱷᱚᱨᱪᱟ ᱢᱮᱱᱟᱜ ᱠᱟᱫᱟ, ᱛᱩᱨᱟᱹᱱᱛ ᱟᱢ ᱛᱮᱜᱮ ᱦᱮᱱᱰᱮᱞ ᱢᱮ᱾ ᱟᱨ ᱵᱷᱚᱵᱤᱥᱥᱚᱛ ᱨᱮ ᱡᱩᱫᱤ ᱟᱢ ᱠᱳᱱᱳ ᱱᱚᱠᱨᱤ ᱥᱮ ᱡᱚᱵ ᱡᱩᱫᱤ ᱵᱟᱢ ᱥᱟᱵ ᱧᱟᱢ ᱫᱟᱲᱮᱭᱟᱜ ᱠᱷᱟᱡ, ᱛᱟᱦᱚᱞᱮ ᱟᱢ ᱱᱚᱰᱮ ᱠᱷᱚᱡ ᱠᱤᱱᱛᱩ ᱟᱢᱟᱜ ᱠᱮᱨᱤᱭᱟᱨ ᱵᱮᱦᱛᱟᱨ ᱥᱮ ᱵᱮᱦᱛᱟᱨ ᱠᱮᱨᱤᱭᱟᱨ ᱮᱢ ᱵᱮᱱᱟᱣ ᱫᱟᱲᱮ ᱠᱮᱭᱟ᱾ So thank you, thank you, all the best. ᱟᱨ ᱦᱮᱸ, ᱡᱩᱫᱤ ᱡᱟᱦᱟᱸᱭ ᱱᱤᱭᱟᱹ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱛᱟᱦᱚᱞᱮ ᱚᱵᱚᱥᱥᱳᱭ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ ᱟᱨ ᱵᱮᱞ ᱟᱭᱠᱚᱱ ᱦᱚᱸ ᱦᱤᱴ ᱠᱟᱛᱮ ᱫᱚᱦᱚ ᱠᱟᱜ ᱯᱮ, ᱛᱟᱠᱤ ᱱᱚᱝᱠᱟ ᱞᱮᱠᱟᱱ ᱵᱷᱤᱰᱤᱭᱳ ᱱᱤᱭᱮ ᱟᱯᱮ ᱴᱷᱮᱱ ᱯᱳᱸᱪᱷᱟᱣ ᱫᱟᱲᱮᱭᱟᱜ᱾ ᱟᱨ ᱱᱤᱭᱟᱹ ᱵᱷᱤᱰᱤᱭᱳ ᱡᱟᱹᱥᱛᱤ ᱥᱮ ᱡᱟᱹᱥᱛᱤ ᱥᱮᱭᱟᱨ ᱛᱟᱵᱚᱱ ᱯᱮ, ᱛᱟᱠᱤ ᱡᱚᱛᱚ ᱦᱚᱲ ᱴᱷᱮᱱ ᱱᱤᱭᱟᱹ ᱵᱷᱤᱰᱤᱭᱳ ᱯᱳᱸᱪᱷᱟᱜ᱾ ᱟᱨ ᱦᱮᱸ, ᱞᱟᱭᱤᱠ ᱫᱚ ᱚᱵᱚᱥᱥᱳᱭ ᱟᱞᱚᱯᱮ ᱦᱤᱲᱤᱧ ᱛᱟᱵᱚᱱᱟ᱾